Hello my YouTube family, ᱪᱮᱫ ᱞᱮᱠᱟ ᱢᱮᱱᱟᱜ ᱯᱮᱭᱟ? ᱡᱚᱛᱚ ᱠᱚᱜᱮ ᱱᱟᱯᱟᱭ ᱨᱮᱜᱮ ᱢᱮᱱᱟᱜ ᱯᱮᱭᱟ? ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ ᱱᱤᱭᱟᱹ ᱜᱷᱟᱹᱲᱤᱡ ᱫᱚ᱾ ᱪᱮᱫᱟᱜ ᱥᱮ ᱵᱮᱵᱤ ᱠᱟᱹᱴᱤᱡ ᱠᱮᱭᱟᱨ ᱦᱩᱭᱩᱜ ᱠᱟᱱᱟ, ᱛᱚ ᱥᱮᱯᱴᱤ ᱨᱮ ᱢᱮᱱᱟᱭᱟ᱾ ᱟᱨ ᱦᱚᱸᱜᱼᱚᱭ ᱢᱟ ᱧᱮᱞ ᱟᱯᱮ ᱠᱟᱱᱟ ᱯᱮ ᱛᱟᱭᱚᱢ ᱥᱮᱫ ᱨᱮ ᱪᱤᱠᱟᱹᱭᱫᱟᱭ᱾ ᱛᱚ ᱢᱟ ᱦᱩᱭᱩᱜ ᱠᱟᱱᱟ ᱡᱷᱟᱹᱱᱴᱤ ᱮᱴᱮᱫ ᱫᱟᱭ᱾ ᱟᱨ ᱱᱚᱜᱼᱚᱭ ᱩᱞ ᱫᱟᱨᱮ ᱢᱤᱫᱴᱮᱱ ᱢᱮᱱᱟᱜᱼᱟ, ᱟᱨ ᱱᱩᱭ ᱠᱟᱱᱴᱷᱟᱲ ᱫᱟᱨᱮ ᱠᱚ ᱴᱷᱩᱱᱴᱟᱹᱣ ᱟᱠᱟᱫ ᱛᱟᱞᱮᱭᱟ᱾ ᱧᱮᱞ ᱧᱟᱢ ᱫᱟᱯᱮ ᱥᱮ ᱵᱟᱝ? ᱦᱚᱸᱜᱼᱚ ᱱᱚᱴᱟᱜ ᱠᱟᱱᱴᱷᱟᱲ ᱫᱟᱨᱮ ᱠᱟᱱᱟ, ᱯᱩᱨᱟᱹ ᱴᱷᱩᱱᱴᱟᱹᱣ ᱪᱟᱵᱟ ᱠᱟᱫᱟ ᱠᱚ, ᱥᱟᱠᱟᱢ ᱢᱤᱫᱴᱮᱱ ᱦᱚᱸ ᱵᱟᱹᱪᱩᱜᱼᱟ᱾ ᱛᱚ ᱚᱱᱟ ᱠᱚ ᱮᱴᱮᱫ ᱠᱟᱜ ᱠᱟᱱᱟᱭ ᱡᱟᱛᱮ ᱵᱷᱚᱵᱤᱥᱥᱚᱛ ᱨᱮ ᱱᱤᱝᱠᱟᱹ ᱠᱚ ᱡᱚᱢ ᱫᱟᱲᱮᱭᱟᱜ ᱢᱟ ᱠᱟᱱᱴᱷᱟᱲ ᱵᱤᱞᱤ ᱠᱚ, ᱩᱞ ᱵᱤᱞᱤ ᱠᱚ᱾ ᱛᱚ ᱟᱨ ᱚᱱᱮ ᱤᱧ ᱢᱟ ᱡᱷᱟᱹᱞ ᱮᱴᱮᱫ ᱠᱮᱫᱟᱭ, ᱱᱚᱛᱮ ᱠᱷᱚᱱᱟᱜ ᱱᱚᱛᱮ, ᱱᱚᱛᱮ ᱠᱷᱚᱱᱟᱜ ᱱᱚᱛᱮ, ᱚᱱᱛᱮ ᱩᱱᱟᱹᱜ ᱡᱷᱟᱹᱞ ᱮᱴᱮᱫ ᱠᱟᱫᱟᱭ᱾ ᱛᱟᱨᱯᱚᱨᱮ ᱢᱮᱱᱟᱜᱼᱟ, ᱵᱟᱹᱠᱤ ᱢᱮᱱᱟᱜᱼᱟ ᱱᱚᱛᱮ, ᱱᱚᱜᱼᱚᱭ ᱰᱟᱝ ᱢᱮᱱᱟᱜ ᱫᱚ, ᱤᱱᱟᱹᱜ ᱡᱷᱟᱹᱞ ᱮᱴᱮᱫ ᱞᱮᱠᱷᱟᱱ ᱜᱮ ᱦᱩᱭᱱᱟ᱾ ᱱᱚᱜᱼᱚ ᱱᱚᱰᱮ ᱠᱩᱧ ᱞᱮ ᱛᱟᱲᱟᱣᱟ, ᱠᱩᱧ ᱟᱞᱮ ᱛᱮᱜᱮ ᱞᱮ ᱛᱟᱲᱟᱣᱟ ᱵᱟᱴᱟ᱾ ᱟᱨ ᱱᱚᱜᱼᱚᱭ ᱱᱚᱰᱮ ᱠᱩᱧ ᱞᱮ ᱛᱟᱲᱟᱣᱟ, ᱡᱟᱦᱟᱸ ᱨᱮ ᱴᱷᱮᱠᱟ ᱢᱮᱱᱟᱜᱼᱟ᱾ ᱟᱨ ᱱᱚᱛᱮᱱᱟᱜ ᱦᱟᱥᱟ ᱜᱮ ᱚᱱᱛᱮ ᱤᱫᱤ ᱦᱩᱭᱩᱜᱼᱟ, ᱵᱷᱚᱨᱟᱴ ᱦᱩᱭᱩᱜᱼᱟ᱾ ᱣᱳ, ᱧᱮᱞ ᱫᱟᱯᱮ, ᱧᱮᱞ ᱫᱟᱯᱮ, ᱛᱮᱦᱮᱧᱟᱜ ᱣᱮᱫᱟᱨ ᱦᱚᱸ ᱚᱱᱠᱟᱱ ᱜᱮᱭᱟ᱾ ᱛᱟᱣ ᱛᱮᱦᱮᱧ ᱫᱚ ᱠᱟᱹᱴᱤᱡ ᱦᱟᱞᱠᱟ ᱦᱟᱞᱠᱟ ᱥᱤᱛᱩᱝ ᱮᱫᱟᱭ᱾ ᱯᱷᱟᱭᱱᱟᱞᱤ ᱵᱟᱲᱜᱮ ᱠᱷᱚᱱᱟᱜ ᱦᱮᱡ ᱦᱩᱭᱱᱟ ᱟᱨ ᱱᱚᱜᱼᱚᱭ ᱪᱤᱠᱟᱹᱭᱮᱫᱟᱹᱧ ᱧᱮᱞᱮ ᱯᱮ᱾ ᱢᱚᱴᱮ ᱚᱸᱰᱮ ᱵᱟᱭ ᱛᱟᱦᱮᱱᱟ, ᱠᱟᱹᱢᱤ ᱫᱚ ᱵᱟᱭ ᱠᱟᱹᱢᱤ ᱦᱚᱪᱚᱣᱟᱜᱼᱟ᱾ ᱵᱟᱹᱵᱩᱣᱟᱜ ᱫᱩᱥᱴᱩᱢᱤ ᱧᱮᱞ ᱛᱟᱭ ᱯᱮ, ᱫᱩᱥᱴᱩᱢᱤ ᱨᱮᱱᱟᱜ ᱥᱮᱥ ᱵᱟᱝ ᱵᱟ ᱵᱮᱴᱟ᱾ ᱤᱭᱟᱹ᱾ ᱠᱟᱠᱟᱛᱮ, ᱠᱟᱛᱮ, ᱠᱟᱛᱮ, ᱠᱟᱛᱮ᱾ ᱦᱮᱸ, ᱦᱮᱸ᱾ ᱟᱨ ᱚᱱᱮ ᱯᱷᱤᱨᱯᱷᱤᱨᱤ ᱛᱟᱭ, ᱯᱷᱤᱨᱯᱷᱤᱨᱤ ᱛᱟᱭ ᱧᱮᱞ ᱛᱟᱭ ᱯᱮ, ᱯᱷᱤᱨᱯᱷᱤᱨᱤ᱾ ᱚᱱᱟ ᱦᱟᱛᱟᱣ ᱦᱩᱭ ᱠᱟᱱᱟ ᱥᱚᱱᱤᱵᱟᱨ ᱦᱟᱴ ᱠᱷᱚᱱᱟᱜ᱾ ᱮᱢ ᱜᱚᱫ ᱟᱭ ᱠᱷᱟᱱ ᱜᱮ ᱠᱟᱪᱟᱲ ᱠᱩᱪᱩᱲ, ᱠᱟᱪᱟᱲ ᱠᱩᱪᱩᱲ ᱜᱚᱫ ᱠᱟᱜᱼᱟᱭ᱾ ᱧᱮᱞ ᱠᱮᱫᱮᱭᱟ ᱯᱮ ᱪᱷᱟᱹᱠᱱᱤ ᱧᱟᱢ ᱠᱮᱫᱼᱟ, ᱪᱟ ᱪᱷᱟᱹᱠᱱᱤ᱾ ᱟᱡ ᱜᱮ ᱜᱚᱴᱟ ᱚᱲᱟᱜ ᱪᱟᱯᱟᱫ ᱟᱠᱟᱫᱼᱟ, ᱰᱤᱸᱜᱟᱞ ᱥᱮᱸᱜᱟᱞ, ᱰᱤᱸᱜᱟᱞ ᱥᱮᱸᱜᱟᱞ᱾ ᱵᱟᱵᱟ, ᱫᱮ ᱥᱳᱱᱟ ᱫᱮ, ᱫᱮ ᱥᱳᱱᱟ ᱫᱮ᱾ ᱵᱟᱠᱚ ᱦᱟᱛᱟᱣᱟ ᱵᱮᱴᱟ ᱟᱢ ᱫᱚ᱾ ᱫᱮ᱾ ᱤᱭᱟᱜ ᱨᱤᱭᱟᱠᱥᱚᱱ ᱧᱮᱞ ᱯᱮ, ᱵᱟᱵᱩᱨᱮ᱾ ᱮ ᱵᱟᱵᱟ, ᱪᱟᱵᱮ ᱠᱟᱱᱟᱭ ᱨᱮ, ᱮᱭ ᱨᱮ᱾ ᱡᱟᱥᱴ ᱱᱤᱛᱚᱜ ᱜᱮ ᱡᱚᱢ ᱦᱩᱭᱱᱟ ᱟᱨ ᱵᱟᱹᱵᱩ ᱧᱮᱞᱮ ᱯᱮ᱾ ᱪᱮᱠᱟ? ᱵᱟᱝ ᱟᱬᱜᱚ ᱫᱟᱲᱮᱭᱟᱜ ᱠᱟᱱᱟᱭ, ᱵᱟᱝ ᱟᱬᱜᱚ ᱫᱟᱲᱮᱭᱟᱜ ᱠᱟᱱᱟᱭ᱾ ᱟᱨ ᱤᱧ ᱟᱭᱳ ᱧᱮᱞᱮ ᱯᱮ, ᱪᱮᱫ ᱠᱚᱭ ᱜᱚᱢᱞᱟ ᱟᱹᱜᱩᱭᱮᱫᱟ, ᱜᱚᱢᱞᱟ ᱟᱹᱜᱩᱭᱮᱫᱟ᱾ ᱪᱤᱠᱟᱹᱭᱮᱱᱟᱢ ᱟᱢ ᱫᱚ? ᱪᱟᱞᱟᱜ ᱢᱮ ᱫᱚ᱾ ᱱᱚᱜᱼᱚᱭ ᱧᱮᱞᱮ ᱯᱮ, ᱵᱟᱵᱚ᱾ ᱥᱤᱱᱮᱢᱮᱴᱤᱠ ᱥᱚᱴ᱾ ᱵᱟᱵᱩ ᱨᱮ, ᱠᱚᱭᱚᱜ᱾ ᱵᱮᱴᱟ᱾ ᱫᱟᱲᱮ ᱜᱚᱜ ᱠᱟᱫᱟᱭ, ᱫᱟᱲᱮ ᱜᱚᱜ ᱠᱟᱫᱟᱭ ᱟᱹᱰᱤ ᱫᱤᱱ ᱯᱚᱨᱮ᱾ ᱟᱨ ᱱᱚᱜᱼᱚᱭ ᱪᱤᱞᱤ ᱵᱚᱸᱜᱟ ᱠᱚ ᱟᱹᱜᱩ ᱞᱮᱫᱮ ᱛᱟᱦᱮᱸᱫ, ᱱᱚᱜᱼᱚᱭ ᱜᱮ ᱫᱟᱱ ᱫᱚᱠᱠᱷᱤᱱᱮ ᱮᱢ ᱦᱩᱭᱱᱟ᱾ ᱛᱟᱨᱯᱚᱨᱮ ᱦᱮᱡ ᱦᱩᱭᱱᱟ, ᱫᱟᱱ ᱫᱚᱠᱠᱷᱤᱱᱮ ᱮᱢ ᱠᱟᱛᱮ ᱵᱮᱴᱟ ᱦᱟᱜ ᱛᱤ ᱛᱮᱧ ᱮᱢ ᱠᱮᱫᱟ᱾ ᱛᱟᱨᱯᱚᱨᱮ ᱦᱮᱡ ᱮᱱᱟ ᱱᱚᱜᱼᱚᱭ ᱠᱟᱹᱴᱤᱡ ᱯᱚᱠᱚᱲᱟ ᱵᱮᱱᱟᱣ ᱦᱩᱭᱩᱜ ᱞᱟᱹᱜᱤᱫᱼᱟ, ᱛᱚ ᱦᱚᱛᱚᱫ ᱟᱲᱟᱜ ᱤᱧ ᱤᱭᱟᱹ ᱟᱹᱜᱩ ᱠᱮᱫᱟ ᱛᱟᱡᱟ ᱛᱟᱡᱟ, ᱛᱚ ᱦᱚᱸᱜᱼᱚᱭ ᱯᱚᱠᱚᱲᱟ ᱵᱮᱱᱟᱣ ᱦᱩᱭᱩᱜ ᱞᱟᱹᱜᱤᱫᱼᱟ᱾ ᱛᱚ ᱢᱟᱱᱮ ᱥᱟᱞᱟ ᱪᱷᱩᱰᱟᱹᱣ ᱠᱟᱱᱟ, ᱥᱟᱞᱟ ᱠᱟᱛᱮ ᱱᱤᱛᱚᱜ ᱜᱮᱫ ᱦᱩᱭᱩᱜᱼᱟ᱾ ᱛᱚ ᱠᱩᱪᱩ ᱠᱩᱪᱩ, ᱴᱚᱯ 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 ᱜᱮᱫ ᱦᱩᱭ ᱞᱮᱱ ᱜᱮ, ᱛᱟᱨᱯᱚᱨᱮ ᱱᱚᱢ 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 ᱦᱩᱭᱩᱜᱼᱟ ᱵᱟ ᱵᱮᱴᱟ᱾ ᱛᱚ ᱜᱮᱫ ᱦᱩᱭ ᱞᱮᱱ ᱜᱮ ᱞᱚᱜᱚᱱ ᱞᱚᱜᱚᱱ᱾ ᱛᱚ ᱴᱚᱯ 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 ᱜᱮᱫ ᱦᱩᱭᱱᱟ᱾ ᱟᱨ ᱱᱚᱜᱼᱚᱭ ᱤᱧᱟᱹᱜ ᱡᱚᱛᱚ ᱠᱚᱢᱯᱞᱤᱴ ᱦᱩᱭᱱᱟ ᱜᱮᱫ᱾ ᱟᱨ ᱠᱚᱢᱯᱞᱤᱴ ᱦᱩᱭ ᱠᱟᱛᱮ ᱡᱷᱚᱛᱚ ᱟᱹᱨᱩᱵ ᱞᱟᱹᱜᱤᱫ, ᱟᱹᱨᱩᱵ ᱠᱟᱛᱮ ᱡᱷᱚᱛᱚ ᱪᱚᱴᱠᱟ ᱞᱟᱹᱜᱤᱫ, ᱵᱮᱥᱚᱱ ᱠᱚ ᱡᱷᱚᱛᱚ ᱪᱚᱴᱠᱟ ᱦᱩᱭ ᱠᱮᱫᱟ ᱵᱟᱹᱴᱤ ᱨᱮ᱾ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱛᱚ ᱱᱚᱜᱼᱚᱭ ᱵᱟᱹᱴᱤᱧ ᱦᱟᱛᱟᱣ ᱠᱟᱫᱟ, ᱱᱚᱣᱟ ᱨᱮ ᱫᱚᱦᱚᱭᱟᱹᱧ, ᱱᱚᱣᱟ ᱨᱮ ᱪᱟ ᱪᱤᱱᱤ ᱡᱷᱚᱛᱚᱧ, ᱪᱟ ᱪᱤᱱᱤ ᱢᱟᱱᱮ ᱫᱟᱜ ᱪᱤᱱᱤ ᱡᱷᱚᱛᱚᱧ ᱫᱚᱦᱚ ᱠᱟᱫᱟ, ᱪᱟ ᱠᱟᱯ ᱫᱩ ᱯᱮᱠᱮᱴ ᱱᱚᱰᱮᱧ ᱫᱚᱦᱚ ᱠᱟᱫᱟ᱾ ᱤᱧᱟᱹᱜ ᱟᱨ ᱯᱨᱟᱭ ᱥᱩᱱᱩᱢ ᱞᱚᱞᱚ ᱜᱚᱜ ᱠᱟᱱ ᱛᱤᱧᱟᱹ᱾ ᱥᱩᱱᱩᱢ ᱦᱚᱸ ᱞᱚᱞᱚ ᱟᱠᱟᱱ ᱛᱤᱧᱟᱹ᱾ ᱟᱨ ᱱᱤᱛᱚᱜ ᱤᱧ ᱟᱲᱟᱜᱟ ᱢᱤᱫᱴᱮᱱ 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 ᱠᱟᱛᱮ᱾ ᱟᱨ ᱞᱚᱜᱚᱱ ᱞᱚᱜᱚᱱ ᱪᱷᱟᱠᱟᱭ ᱦᱩᱭᱩᱜᱼᱟ, ᱞᱚᱜᱚᱱ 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 ᱪᱷᱟᱠᱟᱣ ᱠᱟᱛᱮ ᱡᱚᱢ ᱦᱩᱭᱩᱜᱼᱟ᱾ ᱟᱨ ᱱᱚᱛᱮ ᱵᱮᱴᱟ ᱫᱚᱢᱮ ᱚᱡᱽ ᱮᱫᱟᱭ, ᱫᱩᱥᱴᱩᱢᱤᱭᱮᱫᱟᱭ᱾ ᱯᱩᱨᱟᱹ ᱵᱷᱚᱭᱮᱥ ᱮᱰ ᱮᱫ ᱫᱩᱧ, ᱫᱩᱥᱴᱩᱢᱤ ᱠᱟᱱᱟᱭ ᱫᱚᱢᱮ, ᱢᱩ ᱠᱚ ᱨᱟᱪᱟᱜ ᱪᱟᱵᱟᱧ ᱠᱟᱱᱟ᱾ ᱟᱨ ᱱᱚᱛᱮ ᱯᱮ ᱧᱮᱞ ᱮᱫᱟ, ᱯᱩᱨᱟᱹ ᱤᱧᱟᱹᱜ ᱯᱚᱠᱚᱲᱟᱴᱟ ᱨᱮᱰᱤ ᱜᱚᱜ ᱠᱟᱱᱟ᱾ ᱛᱚ ᱡᱚᱛᱚᱧ ᱪᱷᱟᱠᱟᱣ ᱞᱮᱜᱮ, ᱪᱷᱟᱠᱟᱣ ᱠᱟᱛᱮ ᱫᱚᱦᱚ ᱦᱩᱭᱩᱜᱼᱟ, ᱛᱟᱨᱯᱚᱨᱮ ᱡᱚᱢ ᱦᱩᱭᱩᱜᱼᱟ ᱞᱚᱞᱚ ᱞᱚᱞᱚ᱾ ᱛᱚ ᱤᱧᱟᱹᱜ ᱢᱤᱫ ᱯᱟᱨᱴ ᱫᱚ ᱦᱩᱭ ᱠᱟᱱᱟ, ᱟᱨ ᱢᱤᱫ ᱯᱟᱨᱴ ᱟᱨ ᱢᱤᱫ ᱫᱷᱟᱣ ᱢᱮᱱᱟᱜᱼᱟ, ᱟᱨ ᱢᱤᱫ ᱫᱷᱟᱣ ᱠᱚᱨᱟᱣ ᱞᱮᱠᱷᱟᱱ ᱜᱮ ᱦᱩᱭ ᱜᱚᱫᱚᱜ ᱛᱤᱧᱟᱹ᱾ ᱟᱨ ᱱᱚᱜᱼᱚᱭ ᱪᱟᱧ ᱵᱟᱹᱭᱥᱟᱹᱣ ᱠᱟᱫᱟ ᱟᱨ ᱛᱚᱣᱟ ᱜᱩᱞᱟᱹ ᱠᱟᱛᱮᱧ ᱮᱢ ᱜᱚᱫ ᱠᱟᱫᱟ᱾ ᱛᱟᱦᱚᱞᱮ ᱠᱷᱟᱱ ᱜᱮ ᱦᱩᱭᱱᱟ ᱤᱧᱟᱹᱜ ᱫᱩᱫᱷ ᱪᱟ᱾ ᱛᱚ ᱦᱚᱸᱜᱼᱚᱭ ᱪᱟ ᱦᱚᱸ ᱦᱮᱰᱮᱡ ᱜᱚᱫ ᱠᱟᱱ ᱛᱤᱧᱟᱹ᱾ ᱛᱚ ᱱᱤᱛᱚᱜ ᱫᱚ ᱟᱬᱜᱚ ᱦᱩᱭᱩᱜᱼᱟ ᱪᱟ ᱟᱨ ᱧᱩ ᱦᱩᱭᱩᱜᱼᱟ ᱞᱚᱞᱚ ᱞᱚᱞᱚ ᱯᱚᱠᱚᱲᱟ ᱥᱟᱞᱟᱜ᱾ ᱛᱚ ᱦᱚᱸᱜᱼᱚᱭ ᱟᱬᱜᱚ ᱦᱩᱭᱱᱟ᱾ ᱛᱚ ᱦᱚᱸᱜᱼᱚᱭ ᱟᱹᱞᱩ ᱟᱨ ᱫᱟᱹᱞ ᱤᱧ ᱵᱟᱹᱭᱥᱟᱹᱣ ᱜᱚᱫ ᱠᱟᱜ ᱜᱮ᱾ ᱛᱮᱦᱮᱧ ᱫᱚ ᱟᱹᱞᱩ ᱟᱨ ᱫᱟᱹᱞ ᱞᱮ ᱩᱛᱩᱭᱟ᱾ ᱛᱚ ᱟᱹᱨᱩᱵ ᱠᱟᱛᱮ ᱡᱷᱚᱛᱚ ᱫᱚᱦᱚ ᱠᱟᱫᱟᱧ ᱟᱭᱳ᱾ ᱛᱚ ᱚᱸᱰᱮᱧ ᱰᱷᱤᱯᱟᱹᱣ ᱜᱚᱫ ᱠᱟᱫᱟ ᱤᱧ ᱪᱩᱞᱦᱟᱹ ᱨᱮ᱾ ᱛᱚ ᱦᱚᱸᱜᱼᱚᱭ ᱪᱟᱧ ᱪᱷᱟᱠᱟᱣᱮᱫᱟ ᱞᱚᱞᱚ ᱞᱚᱞᱚ ᱫᱩᱫᱷ ᱪᱟ ᱟᱨ ᱯᱚᱠᱚᱲᱟ ᱢᱮᱱᱟᱜᱼᱟ ᱥᱟᱭᱤᱰ ᱨᱮ᱾ ᱛᱚ ᱚᱱᱟᱜᱮ ᱡᱚᱢ ᱦᱩᱭᱩᱜᱼᱟ ᱛᱮᱦᱮᱧ ᱫᱚ ᱯᱩᱨᱟᱹ ᱵᱤᱱᱫᱟᱥ ᱨᱮ᱾ ᱟᱹᱰᱤ ᱪᱮᱦᱨᱟ, ᱟᱹᱰᱤ ᱫᱤᱱ ᱯᱚᱨᱮ᱾ ᱟᱨ ᱱᱚᱜᱼᱚᱭ ᱜᱚᱞᱯᱚ ᱜᱚᱞᱯᱚ ᱟᱛᱮ ᱡᱚᱛᱚ ᱦᱚᱲ ᱞᱮ ᱡᱚᱢ ᱫᱚ ᱪᱚ᱾ ᱟᱨ ᱵᱮᱴᱟ ᱚᱱᱛᱮ ᱨᱮ ᱥᱟᱭᱤᱰ ᱨᱮ ᱢᱮᱱᱟᱭᱟ, ᱵᱟᱭ ᱧᱮᱞ ᱧᱟᱢᱚᱜ ᱠᱟᱱᱟ᱾ ᱵᱮᱴᱟ ᱫᱚ ᱜᱟᱹᱰᱤ ᱨᱮᱞᱮ ᱫᱮᱡ ᱟᱠᱟᱫᱮᱭᱟ, ᱩᱱᱤ ᱜᱤᱧ ᱦᱚᱦᱚ ᱵᱟᱲᱟ ᱟᱭ ᱠᱟᱱᱟ᱾ ᱟᱨ ᱱᱚᱜᱼᱚᱭ ᱵᱟᱵᱟᱭᱳ ᱵᱟᱭ ᱫᱟᱲᱮᱭᱟᱭ ᱠᱟᱱ ᱨᱮᱦᱚᱸ ᱛᱩᱞᱮ ᱠᱟᱱᱟᱭ᱾ ᱤᱧ ᱦᱚᱦᱚᱣᱟᱭ ᱠᱟᱹᱱᱟᱹᱧ, ᱵᱟᱵᱟᱭᱳ ᱫᱚ ᱟᱡ ᱜᱮ ᱟᱹᱜᱩ ᱦᱚᱴᱚᱣᱟᱹᱧ ᱠᱟᱱᱟᱭ᱾ ᱟᱫᱚ ᱤᱧ ᱜᱮ ᱪᱟᱞᱟᱣ ᱮᱱᱟ ᱴᱚᱯ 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 ᱠᱚᱨᱮ, ᱟᱫᱚ ᱤᱧ ᱜᱤᱧ ᱦᱮᱣᱮ ᱠᱮᱫᱮᱭᱟ᱾ ᱟᱫᱚ ᱠᱟᱹᱴᱤᱡ ᱤᱧ ᱟᱫᱚᱨ ᱵᱟᱲᱟᱭᱮ ᱠᱟᱱᱟ ᱡᱚᱢ ᱡᱚᱢ ᱛᱮ᱾ ᱟᱫᱚ ᱠᱟᱹᱴᱤᱡ ᱮᱱᱮᱡ ᱵᱟᱲᱟᱭ ᱠᱟᱹᱱᱟᱹᱧ, ᱟᱫᱚᱨ ᱵᱟᱲᱟᱭ ᱠᱟᱹᱱᱟᱹᱧ᱾ ᱛᱟᱨᱯᱚᱨᱮ ᱟᱹᱜᱩ ᱠᱟᱛᱮ ᱤᱧ ᱟᱭᱳ ᱴᱷᱮᱱᱤᱧ ᱮᱢ ᱠᱮᱫᱮᱭᱟ, ᱪᱮᱫᱟᱜ ᱥᱮ ᱟᱭᱟᱜ ᱫᱚ ᱧᱩ ᱦᱩᱭᱮᱱ ᱛᱟᱭᱟ᱾ ᱛᱚ ᱚᱱᱟ ᱪᱤᱠᱟᱹ ᱟᱹᱰᱤ ᱫᱤᱱ ᱯᱚᱨᱮ᱾ ᱛᱚ ᱦᱚᱸᱜᱼᱚᱭ ᱠᱚᱢᱯᱞᱤᱴ᱾ ᱟᱨ ᱦᱚᱸᱜᱼᱚᱭ ᱱᱚᱜᱼᱚᱭ ᱱᱚᱰᱮ ᱯᱟᱲᱦᱟᱜ ᱠᱟᱱᱟᱭ᱾ ᱟᱨ ᱩᱱᱤ ᱟᱭᱳ ᱩᱱᱤ ᱫᱚ ᱵᱟᱭ ᱯᱟᱲᱦᱟᱣ ᱞᱮᱱᱟ, ᱱᱮᱛᱟᱨ ᱨᱤᱵᱷᱟᱭᱤᱡᱽ ᱫᱟᱭ, ᱞᱟᱹᱭᱫᱟ ᱦᱟᱯᱮ ᱚᱞ ᱠᱚᱧ ᱥᱮᱬᱟ ᱞᱮᱜᱮ ᱞᱟᱹᱭᱫᱟᱭ᱾ ᱛᱚ ᱟᱨ ᱩᱱᱤ ᱜᱚᱲᱚᱣᱟᱭ ᱠᱟᱱᱟᱭ, ᱵᱮᱴᱟ ᱜᱚᱲᱚᱣᱟᱭ ᱠᱟᱱᱟᱭ, ᱟᱨ ᱤᱧ ᱫᱚ ᱱᱚᱛᱮ ᱨᱮ ᱯᱩᱨᱟᱹᱧ ᱜᱤᱛᱤᱡ ᱟᱠᱟᱱᱟ᱾ ᱵᱟᱴᱟ ᱢᱟᱢᱟᱭᱳ ᱯᱟᱲᱦᱟᱣ ᱠᱟᱱᱟ, ᱯᱟᱲᱦᱟᱣ ᱢᱮ ᱫᱩ, ᱫᱩ, ᱫᱩ᱾ ᱢᱟᱢᱟᱭᱳ ᱵᱟᱭ ᱚᱞ ᱫᱟᱲᱮᱭᱟᱜ ᱠᱟᱱᱟ᱾ 9 6, 6 ᱫᱚᱭ 9 ᱫᱟ, 9 ᱫᱚᱭ 6 ᱫᱟ᱾ ᱱᱩᱭ ᱚᱞ ᱦᱚᱪᱚ ᱟᱢᱟᱭ ᱦᱟᱸᱜ᱾ ᱪᱮᱴᱟᱜ ᱜᱚᱜ ᱠᱟᱹᱭᱟᱹᱧ ᱦᱟᱸᱜ ᱢᱤᱫ ᱫᱷᱟᱣ᱾ ᱯᱟᱲᱦᱟᱣᱮᱫ ᱢᱮᱭᱟ ᱥᱮ? ᱦᱮᱸ ᱵᱮᱴᱟ, ᱥᱚᱢᱚᱡᱽᱫᱟᱨᱤ, ᱥᱚᱢᱚᱡᱽᱫᱟᱨᱤ᱾ ᱤᱭᱟᱹ ᱢᱟᱢᱟ᱾ ᱧᱮᱞᱚᱜ ᱠᱟᱱᱟ ᱟᱹᱰᱤ ᱡᱳᱨ ᱤᱧ ᱟᱭᱳ ᱪᱷᱩᱴᱩ ᱠᱟᱱᱟᱭ, ᱱᱩᱭ ᱜᱤᱫᱽᱨᱟᱹ ᱵᱩᱥᱩᱵ ᱞᱤᱯᱤ ᱵᱤᱞ ᱡᱚᱢ ᱪᱷᱩᱴᱩ ᱠᱟᱱᱟ᱾ ᱪᱷᱤ, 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 ᱦᱚᱯᱚᱱ, ᱪᱷᱤ᱾ ᱪᱷᱤ, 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 ᱪᱷᱤ᱾ ᱟᱨ ᱩᱱᱤ ᱜᱤᱫᱽᱨᱟᱹ ᱧᱮᱞ ᱯᱮ, ᱩᱱᱤ ᱜᱤᱫᱽᱨᱟᱹ ᱧᱮᱞ ᱯᱮ᱾ ᱯᱩᱨᱟᱹ ᱪᱷᱩᱴᱩ ᱠᱟᱱᱟᱭ ᱡᱳᱨᱥᱳᱨ ᱯᱟᱲᱦᱟᱜ᱾ ᱠᱤᱱᱛᱩ ᱠᱷᱟᱹᱞᱤ ᱵᱚᱦᱚᱜ ᱜᱮ ᱫᱩᱲᱩᱵ ᱠᱟᱱᱟᱭ, ᱯᱟᱲᱦᱟᱣ ᱫᱚ ᱵᱟᱭ ᱯᱟᱲᱦᱟᱜ ᱠᱟᱱᱟ᱾ ᱩᱱᱤ ᱜᱤᱫᱽᱨᱟᱹ ᱧᱮᱞ ᱯᱮ ᱥᱮ, ᱵᱟᱯ ᱜᱮᱢ ᱧᱮᱞᱮᱭᱟ᱾ ᱪᱮᱫ ᱠᱚ ᱚᱞ ᱫᱟ ᱤᱧ ᱧᱮᱞ ᱯᱮ᱾ ᱦᱳᱭ, ᱛᱚ ᱵᱟᱨᱭᱟ ᱛᱤ ᱛᱮ ᱵᱟᱨᱭᱟ ᱢᱳᱵᱟᱭᱤᱞ ᱤᱧ ᱥᱟᱵ ᱟᱠᱟᱫᱟ, ᱛᱚ ᱞᱟᱭᱤᱴ ᱨᱮᱱᱟᱜ ᱯᱨᱚᱵᱞᱮᱢ᱾ ᱛᱚ ᱡᱩᱫᱤ ᱯᱮ ᱠᱩᱥᱤᱭᱟᱜ ᱠᱷᱟᱱ ᱛᱮᱦᱮᱧᱟᱜ ᱵᱷᱤᱰᱤᱭᱳ, ᱛᱟᱦᱞᱮ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱱᱟᱣᱟ ᱯᱮ ᱦᱤᱡᱩᱜ ᱠᱷᱟᱱ ᱱᱤᱦᱟᱹᱛ ᱜᱮ ᱥᱟᱵᱥᱠᱨᱟᱭᱤᱵ ᱠᱟᱜ ᱛᱟᱵᱚᱱ ᱯᱮ᱾ ᱟᱨᱦᱚᱸ ᱵᱚᱱ ᱦᱤᱡᱩᱜᱼᱟ ᱱᱤᱭᱩ ᱱᱤᱭᱩ ᱵᱷᱤᱰᱤᱭᱳ ᱤᱧᱟᱹᱜ ᱟᱹᱜᱩ ᱠᱟᱛᱮ᱾ ᱛᱚ ᱱᱤᱛᱚᱜ ᱫᱚ ᱡᱳᱨᱥᱳᱨ ᱯᱟᱲᱦᱟᱜ ᱠᱚ ᱪᱷᱩᱴᱟᱹᱣ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱛᱚ ᱢᱟ ᱮᱱᱠᱷᱟᱱ ᱡᱚᱦᱟᱨ, ᱥᱟᱱᱟᱢ ᱠᱚᱜᱮ ᱱᱟᱯᱟᱭ ᱨᱮ ᱛᱟᱦᱮᱱ ᱯᱮ ᱟᱨ ᱵᱩᱜᱤ ᱨᱮ ᱛᱟᱦᱮᱱ ᱯᱮ᱾ ᱟᱨ ᱱᱚᱜᱼᱚᱭ ᱛᱚ ᱱᱟᱣᱟ ᱥᱮᱨᱢᱟ ᱵᱚᱞᱚ ᱟᱠᱟᱱᱟ, ᱛᱚ ᱱᱟᱣᱟ ᱮᱛᱚᱦᱚᱵ ᱞᱟᱹᱜᱤᱫ ᱛᱮ ᱪᱮᱥᱴᱟᱭ ᱛᱟᱵᱚᱱ ᱯᱮ᱾ ᱵᱟᱭ ᱵᱟᱭ, ᱜᱩᱰ ᱵᱟᱭ᱾ ᱛᱚ ᱜᱩᱰ ᱵᱟᱭ, ᱥᱚᱨᱤ, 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 ᱪᱮᱫ ᱠᱚᱪᱚᱧ ᱞᱟᱹᱭ ᱠᱮᱫᱟ ᱤᱝᱞᱤᱥ ᱛᱮ᱾ ᱜᱩᱰ ᱵᱟᱭ ᱢᱟᱱᱮ ᱟᱸᱡᱚᱢ ᱞᱮᱫ ᱛᱟᱦᱮᱸᱧ ᱥᱤᱨᱤᱭᱟᱞ ᱨᱮ, ᱜᱩᱰ ᱵᱟᱭ ᱢᱟᱱᱮ ᱛᱤᱥ ᱦᱚᱸ ᱵᱟᱝ, ᱢᱟᱱᱮ ᱜᱩᱰ ᱵᱟᱭ ᱢᱟᱱᱮ ᱛᱤᱥ ᱦᱚᱸ ᱵᱟᱹᱧ ᱦᱤᱡᱩᱜᱼᱟ ᱟᱯᱮ ᱥᱟᱢᱟᱝ ᱨᱮ᱾ ᱜᱩᱰ ᱵᱟᱭ ᱫᱚ ᱵᱟᱝ, ᱢᱟᱱᱮ ᱵᱟᱭ ᱵᱟᱭ, ᱜᱩᱰ ᱱᱟᱭᱤᱴ ᱤᱧ ᱞᱟᱹᱭᱮᱫ ᱛᱟᱦᱮᱸᱫ᱾ ᱜᱩᱰ ᱱᱟᱭᱤᱴ, ᱵᱟᱭ ᱵᱟᱭ, ᱜᱩᱰ ᱱᱟᱭᱤᱴ᱾